LIC, Bharatiya Jeevan Bima Nigam, Life Insurance Corporation of India, जीवन में शांति। ᱞᱮᱠᱤᱱ ᱤᱧᱟᱹᱜ ᱡᱤᱱᱫᱟᱜᱤ ᱨᱮᱦᱚᱸ ᱥᱟᱱᱛᱤ ᱛᱟᱦᱮᱸ ᱠᱟᱱᱟ᱾ ᱠᱷᱮᱨ ᱪᱷᱚᱲ ᱱᱟ, ᱟᱭᱢᱟ ᱫᱤᱱ ᱨᱮᱱᱟᱜ ᱵᱟᱛ ᱛᱟᱦᱮᱸ ᱠᱟᱱᱟ, ᱞᱮᱠᱤᱱ ᱩᱱ ᱡᱚᱠᱷᱟᱡ ᱤᱧᱟᱹᱜ ᱡᱤᱱᱫᱟᱜᱤ ᱨᱮ ᱥᱟᱱᱛᱤ ᱵᱟᱝ ᱛᱟᱦᱮᱸ ᱠᱟᱱᱟ᱾ ᱟᱪᱪᱷᱟ᱾ ᱞᱮᱠᱤᱱ ᱩᱱᱤ ᱥᱟᱱᱛᱤ ᱛᱟᱦᱮᱸ ᱠᱚᱜᱼᱟᱭ ᱛᱚ ᱱᱤᱛᱚᱜ ᱪᱤᱠᱟᱹᱛᱮ ᱥᱟᱱᱛᱤᱧ ᱛᱟᱦᱮᱸ ᱠᱚᱜ ᱠᱮᱭᱟ? ᱡᱤᱱᱫᱟᱜᱤ ᱠᱮ ᱵᱟᱫ ᱵᱷᱤ, ᱡᱤᱱᱫᱟᱜᱤ ᱠᱮ ᱥᱟᱛᱷ ᱵᱷᱤ᱾ ᱭᱟᱱᱤ ᱠᱤ ᱱᱚᱣᱟ ᱦᱚᱲ ᱛᱮᱠᱚ ᱢᱮᱱ ᱠᱷᱟᱡ ᱡᱤᱣᱮᱫ ᱠᱟᱛᱮ ᱵᱟᱧᱪᱟᱣ, ᱵᱟᱧᱪᱟᱣ ᱠᱟᱛᱮ ᱦᱚᱸᱢ ᱡᱤᱣᱮᱫᱚᱜᱼᱟ, ᱭᱟᱱᱤ ᱠᱤ ᱜᱚᱡᱚᱜ ᱢᱮ, ᱚᱱᱟ ᱜᱮ ᱵᱷᱟᱞᱮᱜᱼᱟ᱾ ᱥᱴᱟᱨ ᱠᱞᱟᱵ, ᱢᱳᱵᱟᱭᱤᱞ ᱱᱚᱢᱵᱚᱨ 99316966, ᱱᱚᱝᱠᱟ ᱱᱚᱢᱵᱚᱨ ᱤᱧᱟᱹᱜ ᱪᱮᱫᱟᱜ ᱵᱟᱹᱱᱩᱜᱼᱟ? Personal and caring, health insurance, MDS Kisku. ᱦᱟᱭ ᱨᱮ ᱦᱚᱱᱟ, ᱵᱚᱦᱚᱜ ᱫᱚ ᱠᱮᱪᱟᱜ ᱜᱚᱡ ᱞᱮᱠᱟᱧ ᱵᱩᱡᱷᱟᱹᱣ ᱮᱫᱟ᱾ ᱮ ᱵᱤᱴᱤ ᱠᱩᱲᱤ, ᱚᱠᱟᱭᱮᱱᱟᱢ? ᱫᱮᱥᱮ ᱢᱤᱫ ᱜᱤᱞᱟᱹᱥ ᱫᱟᱜ ᱟᱹᱜᱩ ᱜᱚᱫ ᱠᱟᱢ᱾ ᱦᱳᱭ ᱵᱟ, ᱤᱫᱤᱭᱮᱫᱟᱹᱧ᱾ ᱮ ᱵᱤᱴᱤ ᱠᱩᱲᱤ, ᱰᱟᱠᱛᱚᱨ ᱠᱚᱫᱚ ᱯᱷᱳᱱ ᱠᱚ ᱢᱮᱥᱮ, ᱵᱟᱠᱷᱟᱱ ᱤᱧᱟᱹᱜ ᱵᱟᱧᱪᱟᱜ ᱟᱥᱟ ᱫᱚ ᱠᱚᱢ ᱜᱮᱛᱤᱧᱟ᱾ ᱵᱟᱝᱟ ᱵᱟ, ᱚᱱᱠᱟᱱ ᱠᱟᱛᱷᱟ ᱫᱚ ᱟᱞᱚᱢ ᱢᱮᱱᱟ᱾ ᱤᱧ ᱱᱤᱛ ᱜᱮ ᱰᱟᱠᱛᱚᱨᱤᱧ ᱯᱷᱳᱱ ᱟᱭ ᱠᱟᱱᱟ᱾ ᱤᱧ ᱛᱟᱦᱮᱱ ᱵᱷᱳᱨ ᱫᱚ ᱟᱢ ᱫᱚ ᱪᱮᱫ ᱦᱚᱸ ᱵᱟᱹᱧ ᱪᱤᱠᱟᱹ ᱦᱚᱪᱚ ᱟᱢᱟ᱾ ᱵᱟ, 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 ᱱᱚᱣᱟ ᱞᱮᱠᱤᱱ, ᱟᱪᱪᱷᱟ᱾ ᱦᱮᱞᱳ᱾ ᱚᱠᱚᱭ, ᱰᱟᱠᱛᱚᱨ? ᱦᱮᱸ, ᱤᱧ ᱜᱮ MDS ᱠᱤᱥᱠᱩ ᱰᱟᱠᱛᱚᱨ᱾ ᱱᱚᱰᱮ ᱤᱧ ᱵᱟᱵᱟ ᱟᱹᱰᱤ ᱡᱳᱨ ᱜᱮ ᱵᱚᱦᱚᱜ ᱦᱟᱹᱥᱩᱭᱮ ᱠᱟᱱᱟ, ᱞᱚᱜᱚᱱ ᱦᱤᱡᱩᱜ ᱢᱮ᱾ ᱪᱮᱫ? ᱵᱚᱦᱚᱜ ᱦᱟᱹᱥᱩᱭᱮ ᱠᱟᱱᱟ? ᱢᱤᱫᱴᱮᱱ ᱠᱟᱹᱢᱤ ᱢᱮ, ᱩᱱᱤ ᱡᱟᱸᱜᱟ ᱨᱮ ᱛᱚᱞᱮ ᱢᱮ, ᱞᱟᱛᱟᱨ ᱥᱮᱫ ᱟᱠᱟ ᱠᱟᱭ ᱢᱮ, ᱡᱮᱢᱚᱱ ᱚᱱᱟ ᱦᱟᱹᱥᱩ ᱡᱟᱸᱜᱟ ᱥᱮᱫ ᱵᱟᱝ ᱦᱤᱡᱩᱜ ᱪᱟᱹᱦᱤ᱾ ᱴᱷᱤᱠ ᱜᱮᱭᱟ, 5 ᱢᱤᱱᱤᱴ ᱨᱮ ᱯᱚᱦᱚᱸᱪᱟᱜ ᱠᱟᱱᱟ, ᱴᱷᱤᱠ? ᱮᱭᱟ ᱪᱟᱢᱴᱩ, ᱚᱸᱰᱮ ᱯᱮᱥᱮᱱᱴ ᱵᱟᱹᱜᱤ ᱠᱚᱢ, ᱱᱚᱰᱮ ᱦᱤᱡᱩᱜ ᱢᱮ ᱩᱥᱟᱹᱨᱟ᱾ ᱴᱷᱤᱠ ᱜᱮᱭᱟ ᱫᱟ, ᱦᱤᱡᱩᱜ ᱠᱟᱹᱱᱟᱹᱧ᱾ ᱦᱮᱸ ᱫᱟ᱾ ᱪᱟᱞᱟᱣ ᱦᱩᱭᱩᱜᱼᱟ᱾ ᱠᱟᱛᱮ ᱵᱟᱯᱞᱟ ᱚᱲᱟᱜ? ᱵᱟᱯᱞᱟ ᱚᱲᱟᱜ ᱫᱚ ᱵᱟᱝ, ᱡᱷᱚᱞᱟ ᱡᱷᱩᱯᱲᱤ ᱥᱟᱵ ᱢᱮ, ᱦᱟᱸᱰᱮ ᱢᱤᱫᱴᱮᱱ ᱵᱚᱦᱚᱜ ᱦᱟᱹᱥᱩ ᱠᱟᱱᱟ, ᱚᱸᱰᱮ ᱞᱟᱝ ᱪᱟᱞᱟᱜᱼᱟ᱾ ᱟᱪᱪᱷᱟ, ᱟᱪᱪᱷᱟ, ᱴᱷᱤᱠ᱾ ᱠᱷᱟᱹᱞᱤ ᱵᱟᱯᱞᱟ ᱚᱲᱟᱜ ᱜᱮ ᱪᱟᱞᱟᱜ ᱥᱟᱱᱟ᱾